ᱜᱮ ᱵᱟᱠᱚ ᱧᱟᱯᱟᱢ ᱫᱟᱲᱮᱭᱟᱜ ᱠᱟᱱ ᱠᱷᱟᱱ ᱫᱚ ᱱᱚᱝᱠᱟ ᱠᱚ ᱥᱮᱨᱮᱧᱮᱫ ᱛᱟᱦᱮᱸᱫ, ᱱᱩᱢᱤᱱ ᱫᱤᱱ ᱫᱚ ᱜᱟᱛᱮ ᱚᱠᱟᱨᱮ ᱢᱟᱥᱮᱢ ᱛᱟᱦᱮᱸ ᱠᱟᱱᱟ? ᱫᱟᱫᱟ, ᱟᱢᱟᱜ ᱤᱠᱳ ᱫᱚᱨᱠᱟᱨ ᱱᱟᱭ, ᱟᱢᱤ ᱪᱟᱞᱤᱭᱮ ᱫᱮᱵᱚ᱾ ᱦᱮᱸ ᱪᱮ? ᱱᱮᱛᱟᱨᱟᱜ ᱥᱮᱨᱮᱧ ᱪᱮᱫ ᱞᱮᱠᱟ ᱦᱮᱡ ᱟᱠᱟᱱᱟ? ᱱᱮᱛᱟᱨ ᱫᱚ ᱩᱞᱴᱟᱹ ᱧᱚᱜ ᱠᱚ ᱥᱮᱨᱮᱧᱮᱜᱼᱟ᱾ ᱢᱮᱱᱫᱟ, "ᱵᱟᱲᱜᱮ ᱞᱟᱛᱟᱨ ᱨᱮ ᱥᱟᱸᱜᱟᱛ ᱟᱞᱚᱢ ᱨᱟᱴᱟᱯᱟᱴ ᱢᱟᱭᱟ᱾" ᱦᱟᱱᱮ ᱵᱟᱲᱜᱮ ᱞᱟᱛᱟᱨ ᱠᱚ ᱨᱟᱴᱟᱯᱟᱴ ᱟᱠᱟᱫᱟ, ᱚᱱᱟ ᱦᱚᱸᱠᱚ ᱥᱮᱨᱮᱧᱟᱜ ᱠᱟᱱᱟ᱾ 2025 ᱡᱚᱠᱷᱚᱱ ᱦᱤᱡᱩᱜᱼᱟ, ᱛᱚᱠᱷᱚᱱ ᱫᱚ ᱵᱟᱲᱜᱮ ᱫᱚ ᱵᱟᱝ, ᱠᱩᱰᱟᱹᱢ ᱨᱮᱠᱚ ᱨᱟᱴᱯᱟᱴᱟ, ᱚᱱᱟ ᱦᱚᱸᱠᱚ ᱥᱮᱨᱮᱧᱟᱜᱼᱟ᱾ ᱦᱮᱸ ᱪᱮ? ᱟᱫᱚᱭ ᱢᱮᱛᱟᱭ, "ᱠᱩᱰᱟᱹᱢ ᱨᱮᱫᱚ ᱟᱞᱚᱢ ᱨᱟᱴᱯᱟᱴ, ᱫᱮᱞᱟ ᱵᱚᱞᱚᱜ ᱢᱮ, ᱚᱲᱟᱜ ᱨᱮ ᱵᱟᱹᱱᱩᱜ ᱠᱚᱣᱟ, ᱫᱮᱞᱟ ᱦᱤᱡᱩᱜ ᱢᱮ᱾" ᱦᱤᱡᱩᱜᱼᱟ, ᱱᱚᱣᱟ ᱥᱮᱨᱮᱧ ᱦᱤᱡᱩᱜᱼᱟ, ᱫᱮᱨᱤ ᱵᱟᱹᱱᱩᱜ ᱟᱠᱟᱫᱟ, ᱱᱚᱝᱠᱟ ᱠᱚ ᱥᱮᱨᱮᱧᱟ᱾ ᱦᱮᱸ ᱪᱮ? ᱟᱪᱪᱷᱟ, ᱱᱚᱣᱟ ᱠᱚᱢᱟ ᱛᱚᱵᱩ ᱪᱟᱞᱟᱜ ᱜᱮ᱾ ᱱᱚᱣᱟ ᱠᱷᱚᱱ ᱦᱚᱸ ᱠᱚᱲᱟ ᱠᱩᱲᱤᱭᱟᱜ ᱱᱮᱛᱟᱨ ᱪᱮᱫ ᱞᱮᱠᱟ ᱥᱮᱨᱮᱧ? ᱢᱮᱱᱫᱟᱭ, "ᱩᱠᱩ ᱪᱩᱠᱩ ᱞᱟᱝ ᱫᱩᱞᱟᱹᱲ ᱠᱟᱱᱟ, ᱫᱩᱞᱟᱹᱲ ᱜᱮᱛᱚ ᱥᱚᱨᱮᱥᱟ, ᱟᱢ ᱵᱟᱵᱟ ᱦᱚᱸ ᱟᱞᱚᱢ ᱵᱚᱛᱚᱨᱟᱭᱟ᱾" ᱠᱚᱲᱟᱭ ᱞᱟᱹᱭᱮᱜᱼᱟ ᱱᱚᱣᱟ ᱠᱟᱛᱷᱟ᱾ ᱢᱮᱱᱫᱟ, "ᱟᱢ ᱜᱚᱜᱚ ᱦᱚᱸ ᱟᱞᱚᱢ ᱵᱚᱛᱚᱨᱟᱭᱟ᱾" ᱟᱫᱚ ᱢᱮᱱᱫᱟ, "ᱜᱚ ᱵᱟᱵᱟ ᱡᱩᱫᱤ ᱵᱟᱢ ᱵᱚᱛᱚᱨ ᱠᱤᱱᱟ, ᱪᱤᱞᱤᱭᱟᱢ ᱵᱚᱛᱚᱨ ᱠᱤᱱᱟ?" ᱱᱮᱛᱟᱨ ᱫᱚ ᱢᱟᱱᱮ ᱥᱮᱨᱮᱧ ᱨᱮᱱᱟᱜ ᱠᱳᱱᱳ ᱵᱷᱮᱞᱩ ᱜᱮ ᱵᱟᱹᱱᱩᱜ ᱟᱠᱟᱫᱟ᱾ ᱛᱤᱦᱤᱧ ᱜᱮ ᱦᱟᱭᱞᱟᱭᱤᱴ, ᱜᱟᱯᱟ ᱜᱮ ᱪᱟᱵᱟ᱾ ᱦᱮᱸ ᱥᱮ? ᱚᱱᱟᱛᱤᱧ ᱢᱮᱱᱟ, ᱱᱟᱦᱟᱜ ᱡᱩᱜᱽ ᱨᱮᱱ ᱠᱚᱲᱟ ᱠᱩᱲᱤ ᱯᱷᱳᱱ ᱛᱮᱠᱚ ᱧᱟᱢᱮᱫ ᱠᱚᱣᱟ ᱡᱤᱣᱤ ᱡᱩᱨᱤ᱾ ᱟᱭᱳ ᱵᱟᱵᱟ ᱢᱟᱱᱟ ᱵᱟᱨᱚᱱ ᱠᱟᱛᱷᱟ, ᱟᱨᱮ ᱢᱚᱱᱮ ᱜᱮ ᱵᱟᱝ ᱢᱟᱱᱛᱟ᱾ ᱟᱨᱮ ᱠᱩᱲᱤ ᱠᱟᱱᱟ ᱯᱮ, ᱵᱟᱸᱫᱤ ᱯᱮ ᱥᱮ ᱱᱟᱣᱟ ᱯᱟᱹᱧᱪᱤ ᱥᱟᱹᱲᱤ᱾ ᱟᱨᱮ ᱱᱚᱣᱟ ᱠᱟᱛᱷᱟᱢ ᱢᱮᱛᱟ ᱠᱚ ᱠᱷᱟᱱ ᱵᱩᱡᱷᱟᱹᱣ ᱟᱠᱚ ᱟᱹᱲᱤᱥ᱾ ᱦᱮᱞᱳ, ᱦᱮᱞᱳ᱾ ᱢᱮᱛᱟᱭ ᱢᱮᱥᱮ ᱡᱤᱱᱥ ᱯᱮᱱᱴ ᱦᱚᱨᱚᱜ, ᱧᱮᱞᱮᱭᱟᱢ ᱛᱤᱱᱟᱹᱜ ᱢᱚᱡᱽ ᱱᱚᱜᱼᱚ ᱱᱚᱝᱠᱟ ᱵᱟᱲᱟᱭᱟ᱾ ᱦᱮᱸ ᱥᱮ? ᱚᱱᱟᱛᱤᱧ ᱢᱮᱱᱟ, ᱠᱩᱲᱤ ᱠᱟᱱᱟ ᱯᱮ, ᱵᱟᱸᱫᱤ ᱯᱮ ᱥᱮ ᱱᱟᱣᱟ ᱯᱟᱹᱧᱪᱤ ᱥᱟᱹᱲᱤ᱾ ᱟᱨᱮ ᱱᱚᱣᱟ ᱠᱟᱛᱷᱟᱢ ᱢᱮᱛᱟ ᱠᱚ ᱠᱷᱟᱱ ᱵᱩᱡᱷᱟᱹᱣ ᱟᱠᱚ ᱟᱹᱲᱤᱥ᱾ ᱚᱱᱟ ᱛᱮᱠᱚ ᱢᱮᱱᱟ, ᱦᱟᱴ ᱯᱟᱛᱟ ᱫᱟᱬᱟᱱ ᱢᱟᱯᱮ ᱯᱩᱭᱩᱫ ᱯᱩᱭᱩᱫᱚᱜ ᱠᱟᱱ, ᱟᱨ ᱱᱚᱛᱮ ᱴᱟᱠᱟ ᱯᱩᱭᱥᱟᱹ ᱛᱮᱫᱚ ᱮᱠᱟᱞ ᱵᱟᱯᱮ ᱦᱩᱭᱩᱜ ᱠᱟᱱ᱾ ᱚᱱᱟᱛᱤᱧ ᱢᱮᱱ ᱛᱟᱯᱮᱭᱟ, ᱵᱤᱴᱤ, ᱥᱚᱢᱚᱭ ᱨᱮᱫᱚ ᱵᱟᱯᱮ ᱚᱞ ᱯᱟᱲᱦᱟᱜᱼᱟ, ᱚᱱᱟ ᱛᱮᱜᱮ ᱛᱚ ᱢᱩᱪᱟᱹᱫ ᱨᱮᱛᱚ ᱢᱟᱛᱟᱞ ᱡᱟᱶᱟᱭ ᱜᱮᱯᱮ ᱯᱟᱲᱟᱜᱼᱟ᱾ ᱦᱮᱸ ᱥᱮ? ᱟᱪᱪᱷᱟ, ᱚᱠᱟ ᱨᱮᱞᱮ ᱧᱟᱢ ᱠᱮᱫ ᱠᱚᱣᱟ ᱟᱞᱮ ᱫᱚ? ᱩᱱ ᱢᱟᱨᱟᱝ ᱠᱟᱛᱷᱟᱢ ᱢᱮᱱᱮᱫ ᱠᱟᱱ ᱫᱚ᱾ ᱯᱟᱲᱦᱟᱣ ᱵᱟᱹᱜᱤᱭ ᱢᱮ, ᱪᱤᱞᱤ ᱱᱟᱜ ᱟᱢ ᱫᱚ ᱪᱟᱹᱠᱨᱤ ᱠᱚᱲᱟᱭ ᱫᱚᱦᱚ ᱢᱮᱭᱟ? ᱟᱪᱪᱷᱟ, ᱟᱫᱚ ᱩᱱᱠᱩ ᱢᱟᱛᱟᱞ ᱠᱚᱲᱟ ᱠᱚ ᱫᱚᱦᱚᱭᱤᱧᱟ? ᱢᱩᱪᱟᱹᱫ ᱨᱮᱫᱚ ᱩᱱᱠᱩ ᱜᱮ᱾ ᱚᱱᱟ ᱛᱮᱠᱚ ᱢᱮᱱᱟ, ᱵᱟᱵᱟᱫ ᱡᱟᱞᱟ ᱟᱹᱰᱤ ᱡᱟᱞᱟ, ᱵᱟᱝ ᱵᱩᱡᱷᱟᱹᱜᱼᱟ ᱞᱟᱡᱟᱣ᱾ ᱚᱱᱟ ᱛᱮᱜᱮ ᱛᱚ ᱱᱮᱛᱟᱨ ᱠᱩᱲᱤ ᱵᱟᱹᱱᱩᱜ ᱛᱟᱯᱮ ᱵᱟᱪᱷᱟᱣ᱾ ᱵᱟᱵᱟᱫ ᱫᱚ ᱱᱚᱝᱠᱟᱱᱟᱜ ᱡᱤᱱᱤᱥ ᱠᱟᱱᱟ ᱵᱟᱹᱵᱩ, ᱵᱟᱵᱟᱫ ᱫᱚ ᱱᱚᱝᱠᱟᱱᱟᱜ ᱡᱤᱱᱤᱥ ᱠᱟᱱᱟ, ᱚᱠᱚᱭ ᱢᱮᱱᱟᱭᱟ ᱚᱱᱟ ᱦᱚᱸ ᱵᱟᱢ ᱧᱮᱞ ᱧᱟᱢᱮᱭᱟ, ᱮᱠᱫᱚᱢᱮᱢ ᱱᱚᱝᱠᱟᱭᱟ᱾ ᱦᱮᱸ, ᱜᱷᱟᱥᱟᱣ᱾ ᱴᱷᱤᱠ᱾ ᱚᱱᱟ ᱛᱮᱠᱚ ᱢᱮᱱᱟ, ᱵᱟᱵᱟᱛ ᱡᱟᱞᱟ ᱟᱹᱰᱤ ᱡᱟᱞᱟ ᱵᱟᱝ ᱵᱩᱡᱷᱟᱹᱜᱼᱟ ᱞᱟᱡᱟᱣ᱾ ᱚᱱᱟ ᱛᱮᱜᱮ ᱛᱚ ᱱᱮᱛᱟᱨ ᱠᱩᱲᱤ ᱵᱟᱹᱱᱩᱜ ᱛᱟᱠᱚ ᱵᱟᱪᱷᱟᱣ᱾ ᱟᱨᱮ ᱪᱮᱫ ᱤᱧ ᱞᱟᱹᱭᱟ, ᱪᱮᱫ ᱫᱚ ᱵᱟᱝ ᱞᱟᱹᱞᱟᱹᱭ ᱛᱮᱜᱮᱧ ᱞᱟᱡᱟᱜ ᱠᱟᱱ᱾ ᱟᱨᱮ ᱱᱮᱛᱟᱨ ᱠᱩᱲᱤ ᱫᱩᱞᱟᱹᱲ ᱢᱟ ᱵᱟᱡᱟᱨ ᱨᱮᱦᱚᱸ ᱠᱤᱨᱤᱧ ᱛᱮᱜᱮ ᱧᱟᱢᱚᱜ ᱠᱟᱱ᱾ ᱦᱮᱸ ᱪᱮ? ᱟᱹᱰᱤ ᱢᱟᱨᱟᱝ ᱠᱟᱛᱷᱟᱢ ᱢᱮᱱᱮᱫ ᱠᱟᱱ ᱫᱚ᱾ ᱚᱠᱟᱨᱮ ᱵᱟᱡᱟᱨᱮᱢ ᱠᱤᱨᱤᱧ ᱠᱮᱫᱟ? ᱞᱟᱹᱭᱟᱹᱧ ᱢᱮ᱾ ᱯᱚᱠᱮᱴ ᱨᱮ ᱡᱩᱫᱤ ᱴᱟᱠᱟ ᱛᱟᱦᱮᱱ ᱛᱟᱢ, ᱟᱯᱮ ᱞᱮᱠᱟᱱ ᱠᱩᱲᱤ ᱦᱚᱸ ᱪᱮᱫ ᱠᱚ ᱢᱮᱱᱟᱢ ᱵᱟᱲᱟᱭᱟ? ᱪᱮᱫ ᱠᱚ ᱢᱮᱱᱟ? ᱯᱚᱠᱮᱴ ᱨᱮ ᱡᱩᱫᱤ ᱴᱟᱠᱟ ᱛᱟᱦᱮᱱ ᱛᱟᱢ, ᱡᱚᱛᱚ ᱠᱩᱲᱤ ᱜᱮᱠᱚ ᱥᱟᱸᱜᱟᱛ ᱜᱚᱲᱚᱢᱟᱢ᱾ ᱦᱮᱸ ᱥᱮ? ᱛᱚᱵᱮ ᱢᱟ ᱞᱟᱹᱭ ᱢᱮ᱾ ᱠᱩᱲᱤ ᱫᱚ ᱵᱟᱠᱚ ᱥᱟᱸᱜᱟᱛᱟ ᱥᱮ? ᱟᱯᱮ ᱠᱚᱲᱟ ᱜᱮᱯᱮ ᱢᱮᱱᱟ, "ᱮ ᱥᱟᱸᱜᱟᱛ, ᱚᱠᱟᱛᱮᱢ ᱪᱟᱞᱟᱜ ᱠᱟᱱᱟ?" ᱵᱩᱡᱷᱟᱹᱣ? ᱮᱦᱚᱵ ᱫᱚ ᱠᱚᱲᱟ ᱜᱮᱞᱮ ᱮᱦᱚᱵᱟ, ᱯᱨᱚᱛᱷᱚᱢ ᱫᱚᱯᱮ ᱵᱟᱝᱟ, ᱞᱟᱥᱴ ᱛᱮ ᱡᱚᱛᱚᱣᱟᱜ ᱜᱮ ᱜᱟᱱᱚᱜᱼᱟ᱾ ᱟᱫᱚ ᱟᱢ ᱫᱚ ᱪᱮᱫ ᱚᱱᱠᱟᱱᱟᱜ ᱡᱷᱟᱞᱮᱢ ᱵᱩᱡᱷᱟᱹᱣ ᱟᱠᱟᱫ ᱛᱮᱢ ᱫᱟᱹᱲ ᱟᱹᱜᱩ ᱟᱠᱟᱫᱟ, ᱚᱱᱟ ᱞᱟᱦᱟ ᱞᱟᱹᱭ ᱢᱮ᱾ ᱡᱷᱟᱞᱤᱧ ᱵᱩᱡᱷᱟᱹᱣ ᱟᱠᱟᱫ ᱛᱮᱜᱮ ᱛᱚᱧ ᱦᱮᱡ ᱟᱠᱟᱱᱟ ᱱᱚᱸᱰᱮ ᱫᱚ᱾ ᱢᱟᱹᱨᱤᱪ? ᱛᱚᱵᱮ? ᱢᱟᱹᱨᱤᱪ ᱠᱷᱚᱡ ᱦᱚᱸ ᱡᱟᱹᱥᱛᱤ, ᱵᱩᱡᱷᱟᱹᱣ? ᱟᱫᱚ ᱟᱸᱡᱚᱢ ᱢᱮ ᱱᱟ, ᱡᱟᱦᱟᱸᱭ ᱡᱷᱟᱞ ᱠᱚᱣᱟ ᱵᱟᱝ, ᱩᱱᱠᱩ ᱫᱚ ᱱᱚᱝᱠᱟ ᱫᱚ ᱵᱟᱠᱚ ᱛᱟᱲᱟᱢᱟ᱾ ᱵᱩᱡᱷᱟᱹᱣ? ᱡᱷᱟᱞ ᱨᱮᱱᱟᱜ ᱛᱟᱲᱟᱢ ᱜᱮ ᱡᱩᱫᱟᱹ ᱜᱮᱭᱟ᱾ ᱠᱷᱩᱧᱪᱩᱲᱟᱢ᱾ ᱪᱮᱫ ᱞᱮᱠᱟᱢ ᱛᱟᱲᱟᱢᱟ ᱟᱫᱚ? ᱱᱚᱜᱼᱚ ᱱᱚᱝᱠᱟ ᱜᱚᱫᱚᱜ ᱟᱢ, ᱞᱟᱹᱭᱟᱢ ᱠᱟᱱᱟ᱾ ᱵᱩᱡᱷᱟᱹᱣ? ᱟᱢ ᱡᱟᱦᱟᱸᱢ ᱢᱮᱱᱫᱟ, ᱱᱚᱣᱟ ᱫᱚ ᱡᱷᱟᱞ ᱫᱚ ᱵᱟᱝ ᱠᱟᱱᱟ, ᱱᱚᱣᱟ ᱫᱚ ᱵᱟᱵᱟᱛ ᱡᱟᱞᱟ, ᱟᱹᱰᱤ ᱡᱟᱞᱟ᱾ ᱥᱟᱹᱨᱤᱱᱟᱜ ᱜᱮ, ᱦᱮᱱᱟᱱ ᱠᱷᱚᱱ ᱪᱮᱫ ᱦᱚᱸ ᱵᱟᱹᱧ ᱢᱮᱛᱟᱢ ᱠᱟᱱ ᱛᱮ ᱵᱚᱞᱮ ᱟᱹᱰᱤ ᱟᱸᱴ᱾ ᱟᱹᱰᱤ ᱟᱸᱴ ᱫᱚ ᱪᱮᱫ ᱱᱟ? ᱵᱚᱦᱚᱜ ᱨᱮ ᱫᱮᱡ ᱠᱟᱛᱮᱢ ᱮᱱᱮᱡ ᱠᱟᱱᱟ, ᱦᱟᱝ ᱥᱮ? ᱟᱢᱟᱜ ᱵᱚᱦᱚᱜ ᱨᱮᱱᱟᱜ ᱩᱵ ᱢᱩᱱᱰᱨᱤᱜ ᱛᱟᱢᱟ ᱚᱸᱰᱮᱧ ᱮᱱᱮᱡ ᱞᱮᱠᱷᱟᱱ᱾ ᱪᱮᱫ ᱞᱟᱹᱭ ᱥᱟᱱᱟᱭᱮᱫ ᱢᱮ, ᱚᱱᱟ ᱞᱟᱹᱭ ᱢᱮ᱾ ᱪᱮᱫ ᱮᱢ ᱞᱟᱹᱭᱟᱹᱧ ᱛᱚ, ᱦᱮᱱᱟᱱ ᱠᱷᱚᱡ ᱟᱹᱰᱤ ᱠᱟᱡᱟᱠ ᱮᱢ ᱢᱮᱱᱫᱟ ᱦᱟᱱᱟ ᱱᱚᱣᱟ, ᱦᱳᱭ ᱥᱮ? ᱟᱪᱪᱷᱟ᱾ ᱚᱱᱟ ᱛᱚᱨᱚᱝ ᱤᱧ ᱦᱮᱡ ᱠᱟᱱᱟ, ᱤᱧ ᱦᱚᱸ ᱛᱷᱚᱲᱟ ᱞᱟᱹᱞᱟᱹᱭ᱾ ᱦᱮᱸ᱾ ᱠᱩᱲᱤ ᱠᱚ ᱦᱮᱱᱟᱱ ᱠᱷᱚᱡ ᱟᱹᱰᱤ ᱟᱸᱴᱮᱢ ᱚᱯᱚᱢᱟᱱᱮᱫ ᱠᱚᱣᱟ, ᱦᱮᱸ ᱥᱮ? ᱵᱟᱝ, ᱟᱞᱮ ᱫᱚ ᱯᱟᱹᱧᱪᱤ ᱫᱚ ᱵᱟᱞᱮ ᱵᱟᱸᱫᱮᱭᱟ, ᱟᱞᱮ ᱫᱚ ᱠᱷᱟᱹᱞᱤ ᱥᱟᱭᱟ ᱞᱮ ᱵᱟᱸᱫᱮᱭᱟ, ᱦᱳᱭ ᱥᱮ? ᱚᱠᱚᱭᱴᱟᱜ ᱠᱩᱲᱤᱧ ᱚᱯᱚᱢᱟᱱ ᱟᱠᱟᱫᱮᱭᱟ, ᱢᱤᱫ ᱫᱷᱟᱣ ᱠᱩᱞᱤᱭᱮᱢ ᱢᱟ᱾ ᱜᱚᱜᱚ ᱛᱟᱠᱚ, ᱦᱤᱞᱤ ᱫᱟᱹᱭ ᱛᱟᱠᱚ, ᱢᱮᱱ ᱯᱮ ᱥᱮ, ᱦᱮᱱᱟᱱ ᱠᱷᱚᱡ ᱢᱮᱱ ᱠᱟᱫᱟᱭ ᱥᱮ ᱵᱟᱝ? ᱢᱮᱱ ᱯᱮ, ᱤᱧ ᱦᱮᱡ ᱠᱟᱱᱟ ᱛᱚ᱾ ᱠᱚᱲᱟ ᱠᱚ ᱦᱟᱯᱮ ᱛᱷᱤᱨ ᱞᱮᱱ ᱯᱮ᱾ 1 ᱢᱤᱱᱤᱴ, 1 ᱢᱤᱱᱤᱴ, ᱦᱟᱯᱮ᱾ ᱠᱟᱛᱷᱟᱧ ᱮᱢᱟ ᱯᱮ ᱠᱟᱱᱟ ᱠᱚᱲᱟ ᱠᱚ, ᱢᱤᱫᱴᱮᱱ ᱠᱟᱛᱷᱟ ᱜᱤᱧ ᱵᱟᱲᱟᱭᱟ᱾ ᱪᱮᱫ ᱯᱮ ᱵᱟᱲᱟᱭᱟ? ᱯᱩᱥᱯᱟ ᱡᱷᱩᱠᱮᱜᱟ ᱱᱟᱦᱤ᱾ ᱪᱚᱞᱚ, ᱚᱠᱚᱭᱴᱟᱜ ᱪᱮᱫ ᱤᱧ ᱢᱮᱱ ᱟᱠᱟᱫᱮᱭᱟ, ᱢᱟᱭ ᱞᱟᱹᱭ ᱪᱚ᱾ ᱜᱚᱜᱚ ᱛᱟᱠᱚ, ᱢᱤᱫ ᱫᱚᱢ ᱞᱟᱹᱭ ᱯᱮ ᱥᱮ, ᱦᱮᱱᱟᱱ ᱠᱷᱚᱡ ᱵᱟᱹᱲᱤᱡ ᱠᱟᱛᱷᱟᱭ ᱢᱮᱱᱮᱫ ᱠᱟᱱ ᱛᱟᱦᱮᱸᱫ ᱥᱮ ᱵᱟᱝ? ᱞᱟᱹᱭ ᱯᱮ ᱥᱮ ᱢᱤᱫ ᱫᱚᱢ ᱫᱚ, ᱤᱧ ᱦᱮᱡ ᱠᱟᱱᱟ ᱛᱚ᱾ ᱢᱮᱱ ᱠᱟᱫᱟ ᱠᱚ᱾ ᱦᱟᱹᱱ ᱠᱚᱢ ᱧᱮᱞ ᱴᱷᱤᱠᱮᱫ ᱠᱚᱣᱟ? ᱟᱪᱪᱷᱟ, ᱚᱱᱠᱟ ᱥᱤᱥᱴᱮᱢ ᱠᱟᱛᱮ ᱫᱚ ᱵᱟᱝ, ᱛᱟᱭᱚᱢ ᱞᱮᱱ ᱢᱮ᱾ ᱪᱮᱫ ᱞᱮᱠᱟ? ᱢᱤᱫᱴᱮᱱ ᱵᱚᱱ ᱥᱤᱥᱴᱮᱢ ᱠᱟᱜ ᱞᱮᱜᱮ᱾ ᱚᱸᱰᱮ ᱠᱷᱚᱡ ᱨᱚᱲ ᱵᱟᱝ ᱟᱸᱡᱚᱢᱚᱜ ᱠᱟᱱᱟ, ᱟᱞᱟᱝᱟᱜ ᱫᱚ ᱱᱚᱜᱼᱚ ᱴᱷᱚᱱᱰᱨᱟ ᱢᱮᱱᱟᱜ ᱟᱠᱟᱫ ᱛᱮ ᱟᱸᱡᱚᱢᱚᱜ ᱠᱟᱱᱟ᱾ ᱴᱷᱤᱠ ᱜᱮᱭᱟ ᱪᱮ? ᱡᱩᱫᱤ ᱤᱧ ᱵᱟᱹᱲᱤᱡ ᱠᱟᱛᱷᱟᱧ ᱞᱟᱹᱭ ᱠᱟᱫᱟ, ᱜᱚᱜᱚ ᱛᱟᱠᱚ ᱢᱤᱫ ᱫᱷᱟᱣ ᱡᱚᱛᱚ ᱦᱚᱲ ᱠᱚ ᱛᱷᱟᱭᱚᱭᱟ, ᱟᱢ ᱢᱮᱛᱟ ᱠᱚᱢ᱾ ᱟᱨ ᱡᱩᱫᱤ ᱤᱧ ᱵᱟᱹᱲᱤᱡ ᱠᱟᱛᱷᱟ ᱵᱟᱹᱧ ᱢᱮᱱ ᱠᱟᱫᱟ, ᱠᱚᱲᱟ ᱠᱚᱠᱚ ᱛᱷᱟᱭᱚᱭᱟ᱾ ᱱᱤᱛᱚᱜ ᱫᱚ ᱵᱟᱝ, ᱦᱟᱯᱮ ᱞᱟᱦᱟ ᱠᱩᱲᱤ, ᱴᱷᱤᱠ ᱜᱮᱭᱟ? ᱛᱷᱟᱭᱚ ᱪᱚ ᱠᱚᱢ᱾ ᱜᱚᱜᱚ ᱛᱟᱠᱚ, ᱱᱚᱣᱟ ᱫᱚ ᱢᱟᱱ ᱥᱚᱢᱢᱟᱱ ᱨᱮᱭᱟᱜ ᱵᱮᱯᱟᱨ ᱠᱟᱱ ᱛᱟᱵᱚᱱᱟ, ᱦᱳᱭ ᱥᱮ? ᱢᱤᱫ ᱫᱚᱢ ᱡᱳᱨ ᱥᱮ ᱛᱷᱟᱭᱚ ᱯᱮ ᱥᱮ᱾ ᱛᱷᱟᱭᱚ ᱯᱮ᱾ ᱧᱮᱞ ᱠᱮᱫᱟᱢ? ᱛᱷᱟᱭᱚ ᱠᱮᱫᱟ ᱠᱚ᱾ ᱦᱳᱭ ᱥᱮ? ᱛᱷᱟᱭᱚ ᱠᱟᱜ ᱠᱚᱧ ᱢᱟᱱᱟ ᱟᱠᱟᱫᱟ, ᱢᱮᱱᱠᱷᱟᱱ ᱚᱱᱟ ᱛᱷᱟᱭᱚ ᱨᱮᱫᱚ ᱫᱚᱢ ᱵᱟᱹᱱᱩᱜᱼᱟ᱾ ᱪᱤᱠᱟᱛᱮ ᱵᱟᱹᱱᱩᱜᱼᱟ? ᱟᱨ ᱠᱩᱲᱤ ᱠᱚ ᱢᱮᱱᱫᱚ ᱜᱚᱜᱚ ᱛᱟᱠᱚ ᱡᱟᱦᱟᱸ ᱠᱚ ᱛᱷᱟᱭᱚ ᱠᱟᱫᱟ ᱵᱟᱝ, ᱟᱢᱨᱮᱱ ᱜᱟᱛᱮ ᱠᱩᱲᱤ ᱠᱚ, ᱢᱚᱱᱮ ᱦᱩᱭᱩᱜ ᱠᱟᱱᱟ ᱠᱟᱸᱛ ᱨᱮ ᱜᱷᱚᱸᱭᱴᱟ ᱯᱮ ᱛᱷᱟᱯᱲᱟ ᱠᱮᱜᱼᱟ᱾ ᱴᱷᱤᱠ ᱜᱮᱭᱟ? ᱮᱭᱟ, ᱚᱱᱟ ᱜᱩᱱᱴᱷᱟ ᱛᱮᱜᱮ ᱟᱞᱮ ᱤᱥᱤᱱ ᱠᱟᱛᱮ ᱞᱮ ᱟᱯᱮ ᱯᱮ ᱡᱚᱢᱟ, ᱵᱩᱡᱷᱟᱹᱣ? ᱪᱮᱫ ᱮᱢ ᱢᱮᱱ ᱠᱮᱫᱟ? ᱟᱨ ᱢᱤᱫ ᱫᱷᱟᱣ ᱞᱟᱹᱭ ᱢᱮ᱾ ᱚᱱᱟ ᱵᱟᱞᱮ ᱛᱷᱟᱯᱲᱟᱭᱟ ᱥᱮ, ᱚᱱᱮ ᱦᱳᱭ᱾ ᱜᱩᱱᱴᱷᱟ ᱥᱮ ᱪᱮᱫ ᱮᱢ ᱢᱮᱱᱮᱫ ᱠᱟᱱ? ᱦᱮᱸ᱾ ᱚᱱᱟ ᱜᱮᱞᱮ ᱪᱷᱟᱰᱟᱣ ᱠᱟᱛᱮ ᱪᱩᱞᱦᱟᱹ ᱨᱮᱞᱮ ᱡᱩᱞᱟ, ᱛᱚᱵᱮ ᱛᱚ ᱤᱥᱤᱱ ᱵᱟᱥᱟᱝ ᱠᱟᱛᱮ ᱫᱚ ᱟᱯᱮ ᱫᱚᱯᱮ ᱡᱚᱢᱟ᱾ ᱟᱨ ᱚᱱᱟ ᱢᱟᱲᱟᱝ ᱨᱮᱱᱟᱜ ᱫᱚ ᱠᱷᱟᱹᱴᱩᱣᱟᱹ ᱠᱟᱛᱮ ᱫᱚ ᱚᱠᱚᱭ ᱟᱹᱜᱩᱣᱟᱢ ᱠᱟᱱᱟ? ᱠᱷᱟᱹᱴᱩᱣᱟᱹ ᱠᱟᱛᱮ ᱫᱚ ᱚᱠᱚᱭ ᱪᱟᱞᱟᱜ ᱠᱟᱱᱟ ᱱᱟ? ᱟᱫᱚ ᱚᱱᱟᱛᱤᱧ ᱢᱮᱱᱟ, ᱛᱷᱟᱭᱚ ᱚᱠᱟ ᱠᱚ ᱢᱮᱱᱟᱜᱼᱟ, ᱚᱱᱟ ᱫᱚ ᱠᱚᱲᱟ ᱞᱮ ᱵᱟᱲᱟᱭᱟ, ᱵᱩᱡᱷᱟᱹᱣ? ᱠᱚᱲᱟ ᱠᱚ ᱢᱟᱱ ᱥᱚᱱᱢᱟᱱ ᱨᱮᱱᱟᱜ ᱵᱮᱯᱟᱨ ᱠᱟᱱᱟ᱾ ᱮᱠ, ᱫᱩᱭ, ᱛᱤᱱᱤᱧ ᱢᱮᱱ ᱛᱟᱵᱚᱱᱟ, ᱴᱷᱤᱠ ᱜᱮᱭᱟ? ᱨᱮᱰᱤ? ᱚᱣᱟᱱ, ᱴᱩ, ᱛᱷᱨᱤ᱾ ᱱᱚᱣᱟ ᱫᱚᱠᱚ ᱢᱮᱱᱟ ᱛᱷᱟᱭᱚ᱾ ᱢᱚᱱᱮ ᱦᱩᱭᱩᱜ ᱠᱟᱱᱟ ᱥᱟᱞᱟ ᱵᱷᱟᱨᱚᱛ ᱨᱮᱱ ᱠᱟᱱᱟᱞᱮ, ᱯᱟᱠᱤᱥᱛᱟᱱ ᱨᱮ ᱵᱳᱢ ᱞᱮ ᱜᱤᱰᱤ ᱠᱮᱫᱟ᱾ ᱵᱤᱥᱟᱞ ᱮᱠᱫᱚᱢ ᱛᱮ᱾ ᱟᱫᱚ ᱚᱱᱟᱛᱤᱧ ᱢᱮᱱᱟ, ᱡᱟᱦᱟᱸ ᱪᱮᱫ ᱞᱟᱹᱭ ᱥᱟᱱᱟᱭᱮᱫ ᱢᱮᱭᱟ, ᱪᱚᱞᱚ ᱞᱟᱹᱭ ᱛᱟᱢ᱾ ᱞᱟᱹᱭᱟᱹᱧ ᱛᱚ᱾ ᱢᱟ, ᱪᱮᱫ ᱮᱢ ᱡᱚᱞᱟᱣ ᱠᱟᱱᱟ, ᱡᱚᱞᱟᱜ ᱢᱮ᱾ ᱟᱞᱚᱢ ᱨᱟᱸᱜᱟᱣ ᱦᱚᱪᱚᱧᱟ, ᱦᱳᱭ ᱥᱮ? ᱟᱹᱰᱤ ᱴᱤᱧ ᱨᱟᱸᱜᱟᱜ ᱠᱟᱱᱟ ᱠᱤᱱᱛᱩ ᱱᱤᱛᱚᱜ ᱫᱚ᱾ ᱦᱮᱸ, ᱢᱟ, ᱢᱟ, ᱢᱟ᱾ ᱛᱟᱣᱟᱜ ᱢᱮᱭᱟᱞᱟᱝ ᱠᱤᱱᱛᱩ ᱱᱤᱛᱚᱜ ᱫᱚᱢ ᱧᱮᱞᱟ? ᱟᱪᱪᱷᱟ, ᱢᱟ᱾ ᱢᱮᱱᱫᱟᱹᱧ ᱡᱮ ᱦᱟᱺᱰᱤ ᱠᱚ ᱧᱩ ᱞᱮᱠᱷᱟᱱ ᱠᱚᱲᱟ ᱦᱚᱲᱢᱚ ᱫᱚ ᱵᱩᱞᱩᱜ ᱜᱮᱭᱟ, ᱛᱟᱛᱮ ᱟᱲᱟᱜ ᱦᱟᱺᱰᱤ ᱠᱚ ᱧᱩᱭ ᱥᱮ ᱯᱟᱹᱣᱨᱟᱹ ᱦᱟᱺᱰᱤ, ᱦᱟᱺᱰᱤ ᱠᱚ ᱧᱩ ᱞᱮᱠᱷᱟᱱ ᱠᱚᱲᱟ ᱦᱚᱲᱢᱚ ᱫᱚ ᱵᱩᱞᱩᱜ ᱜᱮᱭᱟ᱾ ᱟᱨ ᱚᱲᱟᱜ ᱨᱮ ᱵᱟᱹᱦᱩ ᱛᱟᱦᱮᱱ ᱛᱩᱞᱩᱡ ᱢᱚᱡᱽ ᱢᱟᱪᱷᱟ ᱠᱩᱲᱤ ᱠᱚ ᱧᱮᱞ ᱠᱚ ᱠᱷᱟᱡ ᱢᱮᱫ ᱫᱚ ᱡᱩᱞᱩᱜ ᱛᱟᱯᱮᱭᱟ, ᱢᱮᱫ ᱫᱚ ᱡᱩᱞᱩᱜ ᱛᱟᱯᱮᱭᱟ᱾ ᱟᱪᱪᱷᱟ, ᱢᱚᱡᱽ ᱢᱟᱪᱷᱟ ᱠᱩᱲᱤ ᱞᱮ ᱧᱮᱞ ᱞᱮᱠᱚ ᱠᱷᱟᱱ ᱢᱮᱫ ᱫᱚ ᱡᱩᱞᱩᱜ ᱛᱟᱯᱮᱭᱟ᱾ ᱵᱷᱟᱹᱜᱤ ᱜᱮᱛᱚ ᱱᱟ ᱧᱩᱛ ᱨᱮᱦᱚᱸ ᱞᱮ ᱧᱮᱞ ᱧᱟᱢ ᱯᱮᱭᱟ, ᱪᱮᱫ ᱟᱫᱚ? ᱮᱢᱚᱱ ᱮᱢ ᱢᱮᱱᱮᱜᱼᱟ, ᱢᱮᱫ ᱫᱚ ᱡᱩᱞᱩᱜ ᱛᱟᱞᱮᱭᱟ᱾ ᱟᱞᱮ ᱫᱚ ᱪᱮᱫ ᱯᱩᱥᱤ ᱯᱮ ᱧᱟᱢ ᱟᱠᱟᱫ ᱞᱮᱭᱟ? ᱦᱮᱸ? ᱟᱞᱮ ᱫᱚ ᱯᱩᱥᱤ ᱟᱨ ᱟᱯᱮ ᱫᱚ ᱠᱩᱥᱤ᱾ ᱴᱷᱤᱠ ᱜᱮᱠᱚ ᱢᱮᱱᱟ, ᱫᱷᱟᱹᱨᱛᱤ ᱨᱮᱱᱟᱝ ᱱᱤᱭᱚᱢ ᱞᱮᱠᱟᱛᱮ ᱠᱟᱹᱴᱤᱡ ᱫᱟᱨᱮ ᱦᱚᱸ ᱢᱤᱫ ᱫᱤᱱ ᱫᱚ ᱞᱟᱹᱴᱩᱜᱼᱟ, ᱠᱟᱹᱴᱤᱡ ᱠᱟᱹᱴᱤᱡ ᱵᱟᱹᱵᱩ ᱜᱤᱫᱽᱨᱟᱹ ᱦᱚᱸ ᱢᱤᱫ ᱫᱤᱱ ᱫᱚᱠᱚ ᱠᱚᱲᱟᱜᱼᱟ᱾ ᱠᱚᱲᱟᱜ ᱟᱠᱚ ᱥᱮ ᱵᱟᱝ? ᱠᱚᱲᱟᱜ ᱜᱮᱭᱟ ᱠᱚ᱾ ᱟᱨ ᱩᱱᱠᱩ ᱠᱚᱲᱟ ᱴᱷᱮᱡ ᱜᱮᱢ ᱡᱟᱶᱟᱭᱚᱜᱼᱟ᱾ ᱴᱷᱤᱠ ᱜᱮᱭᱟ? ᱚᱱᱟ ᱛᱮᱠᱚ ᱢᱮᱱᱟ, ᱫᱷᱟᱹᱨᱛᱤ ᱨᱮᱱᱟᱝ ᱱᱤᱭᱚᱢ ᱞᱮᱠᱟᱛᱮ ᱠᱟᱹᱴᱤᱡ ᱫᱟᱨᱮ ᱦᱚᱸ ᱢᱤᱫ ᱫᱤᱱ ᱫᱚ ᱞᱟᱹᱴᱩᱜᱼᱟ, ᱠᱟᱹᱴᱤᱡ ᱠᱟᱹᱴᱤᱡ ᱵᱟᱹᱵᱩ ᱜᱤᱫᱽᱨᱟᱹ ᱦᱚᱸᱠᱚ ᱠᱚᱲᱟᱜᱼᱟ, ᱟᱨ ᱵᱟᱪᱷᱟᱣ ᱠᱷᱟᱹᱛᱤᱨ ᱢᱚᱡᱽ ᱢᱚᱡᱽ ᱠᱩᱲᱤ ᱜᱮ ᱢᱟᱛᱟᱞ ᱟᱨ ᱜᱟᱸᱡᱟ ᱠᱷᱳᱨ ᱯᱮ ᱯᱟᱲᱟᱜᱼᱟ, ᱢᱟᱛᱟᱞ ᱜᱟᱸᱡᱟ ᱠᱷᱳᱨ ᱯᱮ ᱯᱟᱲᱟᱜᱼᱟ᱾ ᱱᱤᱱ ᱢᱟᱨᱟᱝ ᱚᱯᱚᱢᱟᱱ᱾ ᱪᱮᱫ ᱨᱮᱱᱟᱜ ᱟᱯᱮᱭᱟᱜ ᱚᱯᱚ ᱨᱮᱱᱟᱜ ᱢᱟᱱ ᱢᱮᱱᱟᱜ ᱛᱟᱯᱮᱭᱟ? ᱚᱯᱚᱢᱟᱱᱮᱢ ᱵᱩᱡᱷᱟᱹᱣ ᱠᱮᱜᱼᱟ? ᱪᱮᱫ ᱞᱮᱠᱟ? ᱮ ᱜᱚ, ᱤᱧ ᱫᱚ ᱱᱩᱭ ᱴᱷᱮᱡ ᱫᱚ ᱵᱟᱹᱧ ᱡᱟᱶᱟᱭᱚᱜᱼᱟ᱾ ᱢᱮᱱᱫᱟ ᱢᱮᱫ ᱠᱚ ᱞᱩᱸᱰᱩ ᱜᱮᱛᱟ᱾ ᱱᱚᱣᱟ ᱫᱚ ᱪᱮᱫ ᱠᱟᱱᱟ? ᱱᱚᱣᱟ ᱫᱚ ᱪᱮᱫ ᱠᱟᱱᱟ? ᱵᱟᱪᱷᱟᱣ ᱵᱟᱠᱷᱟᱡ ᱫᱚ ᱪᱮᱫ ᱠᱟᱱᱟ? ᱟᱫᱚ ᱵᱟᱞᱮ ᱠᱩᱥᱤ ᱞᱮᱱᱠᱷᱟᱱ ᱪᱮᱠᱟᱞᱮ ᱡᱟᱶᱟᱭᱚᱜᱼᱟ ᱟᱫᱚ? ᱟᱞᱮ ᱞᱮᱠᱟᱱ ᱡᱩᱨᱤ ᱠᱚᱲᱟ ᱵᱟᱞᱮ ᱧᱟᱢ ᱠᱚ ᱠᱷᱟᱡ ᱫᱚ ᱪᱮᱠᱟᱞᱮ ᱡᱟᱶᱟᱭᱚᱜᱼᱟ? ᱢᱟ ᱞᱟᱹᱭ ᱢᱮ᱾ ᱟᱯᱮ ᱞᱮᱠᱟᱱ ᱡᱩᱨᱤ ᱢᱟᱱᱮ ᱫᱚ ᱪᱮᱫ ᱞᱮᱠᱟᱢ ᱠᱷᱚᱡᱚᱜ ᱠᱟᱱᱟ ᱟᱢ ᱫᱚ? ᱟᱞᱮ ᱫᱚ ᱮᱥᱮᱞ ᱩᱥᱩᱞ ᱠᱚᱲᱟ ᱞᱮ ᱵᱟᱯᱞᱟ ᱠᱚᱣᱟ, ᱦᱳᱭ ᱥᱮ? ᱚ, ᱮᱥᱮᱞ ᱩᱥᱩᱞ᱾ ᱦᱳᱭ᱾ ᱟᱨ ᱩᱱᱤ ᱮᱥᱮᱞ ᱩᱥᱩᱞ ᱠᱚᱲᱟ ᱫᱚ ᱢᱚᱱᱮ ᱦᱩᱭᱩᱜ ᱠᱟᱱᱟ ᱦᱮᱸ ᱚᱠᱟ ᱢᱟ ᱨᱮ ᱱᱚᱠᱟ ᱢᱟ, ᱠᱩᱲᱤ ᱵᱟᱹᱦᱩ ᱛᱤᱧ, ᱵᱟᱹᱦᱩ ᱛᱤᱧ᱾ ᱟᱫᱚ ᱚᱱᱟ ᱫᱚ ᱡᱟᱦᱟᱸ ᱞᱮᱠᱟ ᱜᱮ᱾ ᱡᱟᱦᱟᱸ ᱞᱮᱠᱟ ᱜᱮ᱾ ᱡᱟᱦᱟᱸ ᱪᱮᱫ ᱮᱢ ᱞᱟᱹᱭᱟ ᱥᱟᱵᱫᱷᱟᱱ ᱛᱮ ᱞᱟᱹᱭ ᱢᱮ᱾ ᱚᱠᱚᱭᱮ ᱛᱤᱸᱜᱩ ᱟᱠᱟᱱᱟ ᱱᱚᱰᱮᱢ ᱵᱟᱲᱟᱭᱟ? ᱚᱠᱚᱭ ᱛᱤᱸᱜᱩ ᱟᱠᱟᱱᱟ? ᱟᱭᱟᱝ ᱵᱤᱧ᱾ ᱮᱠ ᱪᱷᱚᱵᱚᱞᱮ ᱪᱷᱚᱵᱤ᱾ ᱰᱷᱚᱞ ᱵᱟᱲᱟᱣ ᱱᱚᱭ, ᱡᱚᱞ ᱵᱟᱲᱟᱣ ᱱᱚᱭ᱾ ᱱᱚᱝᱠᱟᱱᱤᱡ᱾ ᱪᱚᱞᱚ, ᱡᱟᱦᱟᱸ ᱪᱮᱫ ᱞᱟᱹᱭ ᱨᱮᱱᱟᱜ ᱞᱟᱹᱭ ᱛᱟᱭᱚᱢ᱾ ᱪᱚᱞᱚ᱾ ᱟᱹᱰᱤ ᱟᱸᱴ ᱱᱚᱝᱠᱟᱱᱮᱢ ᱩᱰᱩᱠᱚᱜ ᱠᱟᱱᱟ, ᱦᱳᱭ ᱥᱮ? ᱚᱠᱚᱨᱤᱧ ᱧᱮᱞ ᱞᱟᱢ ᱜᱮ ᱥᱮ᱾ ᱛᱷᱤᱨ ᱛᱟᱨᱚᱜ ᱯᱮ᱾ ᱵᱟᱲᱟᱭ ᱜᱮᱭᱟ ᱯᱮ ᱥᱮ? ᱪᱚᱞᱚ᱾ ᱢᱟᱱᱟ᱾ ᱪᱮᱫ ᱢᱟᱱᱟ? ᱞᱟᱹᱭ ᱢᱮ, ᱟᱨᱚ ᱪᱮᱫ ᱠᱚᱢ ᱨᱟᱸᱜᱟᱣ ᱠᱟᱱᱟ? ᱚᱠᱟ ᱠᱚ ᱡᱩᱞᱩᱜ ᱠᱟᱱ ᱛᱟᱞᱮᱭᱟ? ᱮᱱᱟᱱ ᱢᱟ ᱢᱮᱫ ᱡᱩᱞ ᱮᱱ ᱛᱟᱞᱮ, ᱱᱤᱛᱚᱜ ᱫᱚ ᱟᱵᱟᱨ ᱜᱩᱱᱴᱷᱤ ᱯᱟᱥᱮᱡ ᱡᱩᱞᱩᱜ ᱛᱟᱞᱮ᱾ ᱞᱟᱹᱭ ᱢᱮ ᱢᱟ᱾ ᱦᱳᱭ, ᱞᱟᱹᱭ ᱫᱟᱹᱧ᱾ ᱫᱟᱜ ᱨᱮᱫᱚ ᱦᱟᱹᱠᱩ ᱠᱚ ᱛᱟᱦᱮᱱᱟ, ᱱᱟᱹᱭ ᱜᱟᱰᱟ ᱨᱮ ᱵᱟᱹᱞᱤ ᱟᱨ ᱠᱚᱞᱚᱢ ᱨᱮᱫᱚ ᱠᱟᱹᱞᱤ᱾ ᱟᱨᱮ, ᱫᱟᱜ ᱨᱮᱫᱚ ᱦᱟᱹᱠᱩ ᱠᱚ ᱛᱟᱦᱮᱱᱟ, ᱱᱟᱹᱭ ᱜᱟᱰᱟ ᱨᱮ ᱵᱟᱹᱞᱤ ᱟᱨ ᱠᱚᱞᱚᱢ ᱨᱮᱫᱚ ᱠᱟᱹᱞᱤ᱾ ᱟᱨ ᱱᱮᱛᱟᱨ ᱨᱮᱱ ᱠᱚᱲᱟ ᱰᱟᱺᱜᱩᱣᱟᱹ ᱠᱩᱲᱤ ᱵᱟᱹᱜᱤ ᱠᱟᱛᱮ ᱪᱷᱟᱹᱰᱣᱤ ᱠᱩᱲᱤ ᱨᱮᱠᱚ ᱡᱷᱟᱹᱞᱤ᱾ ᱪᱷᱟᱹᱰᱣᱤ ᱠᱩᱲᱤ ᱨᱮᱠᱚ ᱡᱷᱟᱹᱞᱤ? ᱮ, ᱪᱮᱫ ᱨᱮᱱᱟᱜ ᱵᱤᱥᱟ ᱛᱟᱢ ᱫᱚ, ᱦᱟᱸ? ᱮᱱᱟ ᱫᱩᱸᱫᱷᱤ, ᱪᱷᱟᱹᱰᱣᱤ ᱠᱩᱲᱤ ᱫᱩᱞᱟᱹᱲ ᱛᱤᱱᱟᱹᱜ ᱥᱤᱵᱤᱞᱟᱢ ᱵᱟᱲᱟᱭᱟ? ᱪᱤᱠᱟᱛᱮ? ᱪᱤᱠᱟᱛᱮ? ᱪᱷᱟᱹᱰᱣᱤ ᱠᱩᱲᱤ ᱫᱚᱠᱚ ᱦᱩᱭᱩᱜ ᱠᱟᱱᱟ ᱢᱟᱫᱽᱫᱷᱚᱢᱤᱠ ᱯᱟᱥ ᱠᱩᱲᱤ᱾ ᱡᱟᱦᱟᱸ ᱞᱮᱠᱟ ᱠᱟᱛᱮ ᱯᱚᱨᱤᱠᱠᱷᱟ ᱮᱢᱮᱢ ᱢᱮᱛᱟᱭᱟ, ᱚᱱᱠᱟ ᱜᱮᱭ ᱮᱢᱟ᱾ ᱦᱮᱸ ᱥᱮ ᱵᱟᱭᱟ? ᱛᱚᱵᱮ ᱚᱱᱟ ᱛᱮᱠᱚ ᱢᱮᱱᱟ, ᱰᱟᱺᱜᱩᱣᱟᱹ ᱠᱩᱲᱤ ᱠᱚ ᱫᱩᱞᱟᱹᱲ ᱢᱮᱭᱟ ᱵᱚᱛᱚᱨ ᱵᱚᱛᱚᱨ ᱛᱮ, ᱟᱨ ᱵᱟᱹᱦᱩ ᱠᱩᱲᱤ ᱠᱚ ᱫᱩᱞᱟᱹᱲ ᱢᱮᱭᱟ ᱡᱷᱚᱛᱚᱣᱟᱜ ᱦᱤᱥᱟᱹᱵ ᱠᱟᱛᱮ᱾ ᱦᱮᱸ ᱪᱮ? ᱠᱚᱲᱟ ᱠᱚ, ᱰᱟᱺᱜᱩᱣᱟᱹ ᱠᱩᱲᱤ ᱫᱚ ᱱᱤᱭᱟᱹ ᱦᱚᱛᱮᱡ ᱛᱮᱠᱚ ᱵᱚᱛᱚᱨᱚᱜᱼᱟ, ᱡᱩᱫᱤ ᱠᱚ ᱡᱟᱦᱟᱸ ᱪᱤᱠᱟ ᱞᱮᱱᱠᱷᱟᱱ, ᱦᱮᱸ ᱥᱮ, ᱡᱟᱶᱟᱭ ᱨᱩᱯ ᱛᱮ ᱚᱠᱚᱭ ᱛᱤᱸᱜᱩᱱᱟ? ᱚᱱᱟᱛᱮ, ᱟᱨ ᱵᱟᱹᱦᱩ ᱠᱩᱲᱤ ᱫᱚ ᱱᱟᱥᱮᱱᱟᱜ ᱵᱟᱯᱞᱟᱜ ᱯᱮ, ᱱᱤᱱ ᱴᱩᱠᱩ ᱡᱚᱛᱚ ᱯᱮ ᱧᱟᱢᱟ᱾ ᱚᱱᱟᱛᱤᱧ ᱢᱮᱱᱟ, ᱰᱟᱺᱜᱩᱣᱟᱹ ᱠᱩᱲᱤ ᱠᱚ ᱫᱩᱞᱟᱹᱲ ᱢᱮᱭᱟ ᱵᱚᱛᱚᱨ ᱵᱚᱛᱚᱨ ᱛᱮ, ᱟᱨᱮ ᱵᱟᱹᱦᱩ ᱠᱩᱲᱤ ᱠᱚ ᱫᱩᱞᱟᱹᱲ ᱢᱮᱭᱟ ᱡᱷᱚᱛᱚᱣᱟᱜ ᱦᱤᱥᱟᱹᱵ ᱠᱟᱛᱮ, ᱟᱨᱮ ᱪᱷᱟᱹᱰᱣᱤ ᱠᱩᱲᱤ ᱠᱚ ᱫᱩᱞᱟᱹᱲ ᱢᱮᱭᱟ ᱦᱤᱥᱟᱹᱵ ᱠᱷᱚᱱ ᱦᱚᱸ ᱵᱟᱹᱲᱛᱤ, ᱪᱷᱟᱹᱰᱣᱤ ᱠᱩᱲᱤ ᱠᱚ ᱫᱩᱞᱟᱹᱲ ᱢᱮᱭᱟ ᱦᱤᱥᱟᱹᱵ ᱠᱷᱚᱱ ᱦᱚᱸ ᱵᱟᱹᱲᱛᱤ᱾ ᱚᱱᱟ ᱛᱮᱜᱮ ᱛᱚ ᱪᱷᱟᱹᱰᱣᱤ ᱠᱩᱲᱤ ᱫᱚᱠᱚ ᱥᱟᱡᱟᱜ ᱠᱟᱱᱟ ᱦᱤᱡᱲᱟᱹ ᱠᱷᱚᱱ ᱦᱚᱸ ᱡᱟᱹᱥᱛᱤ, ᱟᱨᱮ ᱦᱤᱡᱲᱟᱹ ᱠᱷᱚᱱ ᱦᱚᱸ ᱡᱟᱹᱥᱛᱤ᱾ ᱪᱮᱫ ᱭᱟ, ᱟᱯᱮ ᱯᱮ ᱦᱚᱭ ᱦᱚᱭ ᱠᱮᱫᱟ? ᱚᱠᱟ ᱴᱷᱮᱡ ᱠᱚ ᱥᱟᱡᱟᱣ ᱠᱟᱱᱟ ᱢᱟᱥᱮ ᱞᱟᱹᱭ ᱯᱮ? ᱦᱮᱸ? ᱢᱟ ᱞᱟᱹᱭ ᱯᱮ᱾ ᱞᱟᱹᱭ ᱯᱮ, ᱞᱟᱹᱭ ᱯᱮ᱾ ᱞᱟᱹᱭ ᱯᱮ᱾ ᱥᱟᱡᱟᱣ ᱠᱟᱱᱟ ᱠᱚ? ᱚᱠᱟ ᱴᱷᱮᱡ? ᱟᱪᱪᱷᱟ, ᱢᱟᱴᱷ ᱨᱮ? ᱧᱮᱞ ᱟᱹᱜᱩ ᱠᱟᱜ ᱠᱚᱣᱟ ᱯᱮ? ᱛᱟᱨ ᱢᱟᱱᱮ ᱟᱯᱮ ᱦᱚᱸᱯᱮ ᱯᱚᱴᱟᱣ ᱞᱟᱜᱟᱣ ᱠᱟᱜ ᱠᱚᱣᱟ, ᱦᱳᱭ ᱥᱮ? ᱦᱮᱸ, ᱚᱱᱟ ᱠᱷᱚᱱ ᱫᱚᱯᱮ ᱵᱩᱡᱷᱟᱹᱣ ᱠᱮᱫᱟ ᱱᱩᱭ ᱫᱚ ᱪᱷᱟᱹᱰᱣᱤ ᱠᱩᱲᱤ ᱠᱟᱱᱟᱭ᱾ ᱦᱳᱭ? ᱯᱚᱴᱟᱣ ᱜᱮ? ᱦᱮᱸ, ᱢᱟᱱᱟᱣ ᱠᱟᱱ ᱜᱮᱭᱟᱢ᱾ ᱦᱳᱭ ᱥᱮ? ᱟᱢ ᱦᱚᱸᱢ ᱯᱚᱴᱟᱣ ᱞᱟᱜᱟᱣ ᱠᱟᱜ ᱠᱚᱣᱟ? ᱦᱮᱸ, ᱤᱧ ᱪᱷᱟᱹᱰᱣᱤ ᱠᱩᱲᱤᱧ ᱯᱚᱴᱟᱣ ᱠᱟᱜ ᱠᱚᱣᱟ᱾ ᱠᱟᱱᱟ? ᱪᱮᱫ ᱮᱢ ᱠᱚᱭᱚᱜ ᱠᱟᱫᱤᱧᱟ? ᱛᱤᱱᱟᱹᱜ ᱥᱤᱵᱤᱞ ᱢᱮᱱᱟᱜᱼᱟ ᱵᱟᱭᱟ? ᱛᱚᱵᱮ ᱟᱨ ᱡᱟᱦᱟᱸ ᱪᱮᱫ ᱮᱢ ᱢᱮᱱᱟ, ᱪᱚᱞᱚ᱾ ᱡᱚᱢ ᱜᱮᱭᱟ ᱠᱚ ᱯᱤᱸᱰᱟᱹ ᱫᱟ, ᱵᱟᱵᱟᱫ ᱜᱮ ᱨᱮᱦᱚᱸ᱾ ᱟᱨᱮ ᱡᱚᱢ ᱜᱮᱭᱟ ᱠᱚ ᱯᱤᱸᱰᱟᱹ ᱫᱟ, ᱵᱟᱵᱟᱫ ᱜᱮ ᱨᱮᱦᱚᱸ᱾ ᱟᱨ ᱫᱩᱞᱟᱹᱲ ᱨᱮᱠᱚ ᱯᱟᱜᱚᱞ ᱞᱮᱱᱠᱷᱟᱱ ᱠᱚᱲᱟ, ᱰᱟᱺᱜᱩᱣᱟᱹ ᱠᱩᱲᱤ ᱠᱚ ᱧᱮᱞ ᱠᱚᱣᱟ ᱵᱟᱲᱜᱮ ᱫᱟᱨ ᱮᱸᱜᱟᱛ ᱠᱚᱦᱚᱸ᱾ ᱟᱪᱪᱷᱟ, ᱫᱩᱞᱟᱹᱲ ᱨᱮᱞᱮ ᱯᱟᱜᱚᱞ ᱞᱮᱱᱠᱷᱟᱱ ᱰᱟᱺᱜᱩᱣᱟᱹ ᱞᱮ ᱧᱮᱞ ᱠᱚᱣᱟ ᱵᱟᱨ ᱜᱤᱫᱟᱹᱨ ᱮᱸᱜᱟᱛ ᱠᱚᱦᱚᱸ᱾ ᱦᱳᱭ᱾ ᱩᱱᱠᱩ ᱥᱮᱠᱮᱱᱰ ᱦᱮᱱᱰ᱾ ᱛᱤᱥ ᱜᱮ ᱵᱟᱝ ᱦᱩᱭ ᱫᱟᱲᱮᱭᱟᱜᱼᱟ ᱱᱚᱣᱟ᱾ ᱱᱤᱛᱚᱜ ᱜᱮ ᱪᱮᱫ ᱮᱢ ᱢᱮᱱ ᱠᱮᱫᱟ? ᱪᱷᱟᱹᱰᱣᱤ ᱠᱩᱲᱤᱭᱟᱜ ᱫᱩᱞᱟᱹᱲ ᱫᱚ ᱟᱹᱰᱤ ᱥᱤᱵᱤᱞ ᱜᱮᱭᱟ, ᱦᱳᱭ ᱥᱮ? ᱪᱷᱟᱹᱰᱣᱤ ᱠᱩᱲᱤ ᱟᱨ ᱵᱟᱨ ᱜᱤᱫᱟᱹᱨ ᱮᱸᱜᱟᱛ ᱢᱚᱫᱽᱫᱷᱮ ᱫᱚ ᱯᱷᱟᱨᱟᱠ ᱫᱚ ᱵᱟᱹᱱᱩᱜᱼᱟ? ᱠᱷᱟᱨᱟᱯᱮᱢ ᱵᱩᱡᱷᱟᱹᱣᱟ᱾ ᱮᱱᱟ ᱟᱢ ᱫᱚ ᱪᱷᱟᱹᱰᱣᱤ ᱟᱨ ᱵᱟᱨ ᱜᱤᱫᱟᱹᱨ ᱮᱸᱜᱟᱛᱮᱢ ᱥᱚᱢᱟᱱ ᱠᱮᱫ ᱠᱚᱣᱟ? ᱛᱚᱵᱮ ᱞᱮᱸᱜᱟ ᱡᱟᱸᱜᱟ ᱟᱨ ᱡᱚᱡᱚᱢ ᱡᱟᱸᱜᱟ ᱥᱚᱢᱟᱱᱟ? ᱛᱚᱵᱮ ᱤᱧᱤᱧ ᱢᱮᱱ ᱜᱮᱭᱟ, ᱤᱧ ᱵᱷᱚᱫᱨᱚ ᱜᱤᱫᱽᱨᱟᱹ ᱠᱟᱹᱱᱟᱹᱧ, ᱤᱧ ᱫᱚᱯᱮ ᱨᱚᱲ ᱦᱚᱪᱚᱧᱟ᱾ ᱤᱧ ᱱᱚᱣᱟ ᱠᱚ ᱨᱚᱨᱚᱲ ᱵᱟᱝ ᱥᱟᱱᱟᱧᱟ, ᱵᱩᱡᱷᱟᱹᱣ? ᱟᱢ ᱩᱱᱟᱹᱜ ᱢᱚᱡᱽ ᱠᱩᱲᱤ ᱠᱟᱱᱟᱢ, ᱢᱟᱱᱟᱜ ᱠᱟᱹᱱᱟᱹᱧ, ᱤᱧ ᱨᱚᱝᱜᱚ, ᱨᱚᱝᱜᱚ ᱫᱚ ᱵᱟᱝ ᱱᱟ᱾ ᱚᱨᱤᱡᱤᱱᱟᱞ ᱠᱟᱛᱷᱟ ᱜᱮ ᱩᱰᱩᱠᱚᱜ ᱠᱟᱱᱟ᱾ ᱦᱮᱸ ᱥᱮ, ᱤᱧ ᱦᱮᱸᱫᱮ ᱠᱚᱲᱟ, ᱢᱮᱱᱠᱷᱟᱱ ᱫᱚᱢ ᱦᱮᱱᱟᱜ ᱛᱤᱧᱟ ᱵᱟᱭᱟ ᱠᱚᱲᱟ ᱠᱚ᱾ ᱢᱮᱱ ᱟᱠᱟᱫ ᱤᱧ ᱥᱮ ᱯᱩᱥᱯᱟ ᱡᱷᱩᱠᱮᱜᱟ ᱱᱟᱦᱤ᱾ ᱴᱷᱤᱠ ᱜᱮᱭᱟ, ᱪᱚᱞᱚ ᱞᱟᱹᱭ ᱛᱟᱢ, ᱞᱟᱹᱭ ᱢᱮ ᱢᱟ᱾ ᱥᱟᱯᱛᱟᱢ ᱦᱤᱥᱟᱹᱵ ᱞᱮᱠᱷᱟᱱ ᱥᱩᱠᱨᱚ, ᱥᱚᱱᱤ, ᱨᱚᱵᱤ, ᱥᱚᱢ ᱢᱮᱱᱟᱜᱼᱟ᱾ ᱢᱮᱱᱟᱜᱼᱟ ᱥᱮ ᱵᱟᱝ? ᱚᱵᱚᱥᱥᱳᱭ ᱢᱮᱱᱟᱜᱼᱟ, ᱢᱮᱱᱟᱜᱼᱟ᱾ ᱚᱱᱟᱜᱤᱧ ᱞᱟᱹᱭᱫᱟ, ᱥᱟᱯᱛᱟᱢ ᱦᱤᱥᱟᱹᱵ ᱞᱮᱠᱷᱟᱱ ᱥᱩᱠᱨᱚ, ᱥᱚᱱᱤ, ᱨᱚᱵᱤ, ᱥᱚᱢ ᱢᱮᱱᱟᱜᱼᱟ᱾ ᱟᱨ ᱥᱟᱡᱟᱣ ᱠᱷᱟᱹᱛᱤᱨ ᱵᱟᱹᱲᱤᱡ ᱟᱞᱚᱯᱮ ᱢᱚᱱᱮ ᱞᱮᱭᱟ ᱠᱩᱲᱤ, ᱟᱞᱮᱭᱟᱜ ᱦᱚᱸ ᱡᱚᱛᱚ ᱠᱟᱹᱢᱤ ᱨᱮ ᱫᱚᱢ ᱢᱮᱱᱟᱜᱼᱟ᱾ ᱟᱯᱮᱭᱟᱜ ᱦᱚᱸ ᱡᱚᱛᱚ ᱠᱟᱹᱢᱤ ᱨᱮ ᱫᱚᱢ ᱢᱮᱱᱟᱜᱼᱟ, ᱵᱟᱥᱮ? ᱢᱮᱱᱟᱜᱼᱟ ᱛᱚ᱾ ᱚᱠᱟ ᱞᱮᱠᱟ ᱫᱚᱢ, ᱚᱱᱟ ᱢᱟ ᱮᱱᱟᱝ ᱨᱮᱜᱮᱧ ᱟᱸᱡᱚᱢ ᱟᱠᱟᱫ ᱛᱟᱯᱮ, ᱵᱷᱤᱛ ᱨᱮ ᱜᱷᱟᱸᱭᱴᱟ ᱛᱷᱟᱯᱲᱟ ᱞᱮᱠᱟ᱾ ᱦᱮᱸ ᱥᱮ? ᱩᱱᱟᱹᱜ ᱤᱧ ᱢᱮᱛᱟ ᱯᱮ ᱠᱟᱱᱟ, ᱟᱨ ᱢᱤᱫ ᱫᱷᱟᱣ ᱢᱮᱱ ᱞᱮᱜᱟᱣ ᱠᱚ ᱢᱮᱥᱮ, ᱡᱩᱫᱤ ᱦᱩᱭᱩᱜ ᱛᱟᱯᱮ ᱠᱷᱟᱡ ᱵᱳᱢ ᱞᱮᱠᱟ᱾ ᱢᱮᱛᱟ ᱠᱚᱢ ᱟᱨ ᱢᱤᱫ ᱫᱷᱟᱣ, ᱪᱚᱞᱚ᱾ ᱜᱚᱜᱚ ᱛᱟᱠᱚ, ᱦᱤᱞᱤ ᱫᱟᱹᱭ ᱛᱟᱠᱚ, ᱟᱨ ᱢᱤᱫ ᱫᱚᱢ ᱡᱳᱨ ᱥᱮ ᱛᱷᱟᱭᱚᱭ ᱯᱮ ᱥᱮ᱾ ᱟᱪᱪᱷᱟ, ᱟᱵᱚ ᱫᱚᱢ ᱢᱮᱱᱟᱜᱼᱟ ᱥᱮ ᱵᱟᱝ, ᱚᱱᱟ ᱢᱤᱫ ᱫᱚᱢ ᱩᱫᱩᱜ ᱟᱠᱚ ᱯᱮ᱾ ᱛᱷᱟᱭᱚ ᱠᱮᱫᱟ ᱠᱚ, ᱦᱳᱭ ᱥᱮ? ᱢᱟᱱᱟᱜ ᱠᱟᱹᱱᱟᱹᱧ, ᱫᱚᱢ ᱢᱮᱱᱟᱜ ᱛᱟᱯᱮᱭᱟ᱾ ᱱᱤᱛᱚᱜ ᱱᱤᱛ ᱤᱧ ᱢᱟᱱᱟᱣ ᱟᱠᱟᱱᱟ, ᱴᱷᱤᱠ ᱜᱮᱭᱟ? ᱥᱚᱯᱛᱟᱢ ᱦᱤᱥᱟᱹᱵ ᱞᱮᱠᱷᱟᱱ ᱥᱩᱠᱨᱚ, ᱥᱚᱱᱤ, ᱨᱚᱵᱤ, ᱥᱳᱢ ᱢᱮᱱᱟᱜᱼᱟ᱾ ᱥᱟᱡᱟᱣ ᱠᱷᱟᱹᱛᱤᱨ ᱵᱟᱹᱲᱤᱡ ᱵᱟᱞᱮ ᱢᱚᱱᱮ ᱯᱮᱭᱟ ᱠᱩᱲᱤ, ᱟᱯᱮᱭᱟᱜ ᱦᱚᱸ ᱡᱚᱛᱚ ᱠᱟᱹᱢᱤ ᱨᱮ ᱫᱚᱢ ᱢᱮᱱᱟᱜᱼᱟ᱾ ᱢᱮᱱᱠᱷᱟᱱ ᱟᱞᱮ ᱠᱚᱲᱟ ᱦᱚᱸ ᱟᱞᱚᱯᱮ ᱢᱚᱱᱮ ᱞᱮᱭᱟ ᱠᱚᱢ, ᱟᱞᱮ ᱠᱚᱲᱟ ᱦᱚᱸ ᱟᱞᱚᱯᱮ ᱢᱚᱱᱮ ᱞᱮᱭᱟ ᱠᱚᱢ, ᱪᱮᱫᱟᱜ ᱥᱮ ᱟᱞᱮ ᱴᱷᱮᱱ ᱦᱚᱸ ᱵᱟᱨᱭᱟ ᱴᱟᱭᱤᱢ ᱵᱳᱢ ᱢᱮᱱᱟᱜᱼᱟ᱾ ᱟᱨᱮ ᱴᱟᱭᱤᱢ ᱵᱳᱢ ᱢᱮᱱᱟᱜᱼᱟ᱾ ᱠᱟᱛᱷᱟ ᱫᱚ ᱱᱚᱝᱠᱟ ᱟᱠᱟᱱᱟ, ᱴᱷᱤᱠ ᱜᱮᱭᱟ? ᱛᱚ ᱧᱮᱞ ᱯᱮ, ᱢᱤᱫᱴᱮᱱ ᱠᱟᱛᱷᱟᱧ ᱞᱟᱹᱭ ᱞᱮᱜᱮ, ᱟᱹᱞᱤᱧᱟᱜ ᱡᱟᱦᱟᱸ ᱠᱟᱛᱷᱟ ᱠᱟᱱᱟ ᱚᱱᱟ ᱫᱚ ᱠᱚᱢᱮᱰᱤ ᱥᱮᱱᱥ ᱨᱮ ᱦᱟᱛᱟᱣ ᱯᱮ᱾ ᱪᱮᱫᱟᱜ ᱥᱮ ᱤᱧ ᱡᱟᱦᱟᱸ ᱛᱤᱱᱟᱹᱜ ᱠᱩᱲᱤ ᱠᱚ ᱦᱟᱱᱠᱟᱱᱟ, ᱠᱩᱲᱤ ᱠᱚ ᱱᱚᱝᱠᱟᱱᱟ, ᱡᱟᱦᱟᱸ ᱛᱤᱱᱟᱹᱜ ᱤᱧ ᱞᱟᱹᱭ, ᱮᱱᱛᱮ ᱨᱮᱦᱚᱸᱧ ᱢᱮᱱᱟ ᱡᱮ ᱤᱧ ᱦᱚᱸ ᱢᱤᱫᱴᱮᱱ ᱠᱩᱲᱤᱭᱟᱜ ᱞᱟᱡ ᱠᱷᱚᱱ ᱜᱤᱧ ᱦᱮᱡ ᱟᱠᱟᱱᱟ, ᱢᱮᱱᱫᱚ ᱤᱧ ᱜᱚᱜᱚᱣᱟᱜ ᱞᱟᱡ ᱠᱷᱚᱱ ᱜᱮ᱾ ᱩᱱᱤ ᱦᱚᱸ ᱢᱤᱫ ᱫᱤᱱ ᱫᱚ ᱠᱩᱲᱤᱭ ᱛᱟᱦᱮᱸ ᱠᱟᱱ ᱜᱮᱭᱟ᱾ ᱤᱧ ᱫᱚ ᱱᱤᱭᱟᱹ ᱦᱚᱛᱮᱡ ᱛᱮ ᱠᱩᱲᱤ ᱫᱚ ᱵᱟᱹᱧ ᱢᱮᱱᱫᱟ ᱡᱮ ᱟᱯᱮ ᱡᱚᱛᱚ ᱠᱚᱯᱮ ᱠᱷᱟᱨᱟᱯᱟ, ᱤᱧ ᱫᱚ ᱱᱚᱣᱟ ᱠᱟᱛᱷᱟ ᱫᱚ ᱛᱤᱥ ᱜᱮ ᱵᱟᱹᱧ ᱢᱮᱱᱟ᱾ ᱢᱤᱫ ᱵᱟᱨ ᱠᱩᱲᱤ ᱠᱚ ᱚᱱᱠᱟᱱ ᱛᱟᱵᱚᱱᱟ, ᱚᱱᱟ ᱠᱷᱟᱹᱛᱤᱨ ᱛᱮ ᱱᱚᱣᱟ ᱠᱟᱛᱷᱟ ᱠᱚᱫᱚ ᱢᱮᱱ ᱦᱩᱭᱩᱜ ᱠᱟᱱᱟ, ᱦᱮᱸ ᱥᱮ? ᱚᱱᱟᱛᱤᱧ ᱢᱮᱱᱟ, ᱥᱟᱹᱨᱤᱜᱮ ᱱᱤᱭᱟᱹ ᱫᱚ ᱥᱟᱹᱨᱤ ᱠᱟᱛᱷᱟ ᱠᱟᱱ ᱜᱮᱭᱟ ᱡᱮ ᱠᱚᱲᱟ ᱵᱮᱜᱚᱨ ᱠᱩᱲᱤ ᱡᱚᱱᱚᱢ, ᱢᱮᱱᱫᱚ ᱠᱩᱲᱤ ᱵᱮᱜᱚᱨ ᱠᱚᱲᱟ ᱡᱚᱱᱚᱢ ᱮᱠᱟᱞ ᱵᱮᱠᱟᱨ ᱜᱮᱭᱟ᱾ ᱟᱨ ᱠᱩᱲᱤ ᱡᱩᱫᱤ ᱵᱟᱠᱚ ᱜᱚᱲᱚ ᱟᱵᱚᱱ, ᱪᱮᱫ ᱦᱚᱸ ᱵᱟᱵᱚᱱ ᱪᱮᱠᱟ ᱠᱮᱭᱟ, ᱦᱮᱸ ᱪᱮ? ᱡᱟᱦᱟᱸ ᱪᱮᱫ ᱡᱤᱱᱤᱥ ᱨᱮᱜᱮ, ᱡᱟᱦᱟᱸ ᱪᱮᱫ ᱦᱚᱲ ᱜᱮ ᱡᱟᱦᱟᱸ ᱛᱤᱱᱟᱹᱜ ᱠᱚ ᱢᱟᱨᱟᱝ ᱟᱠᱟᱱᱟ, ᱦᱮᱸ ᱥᱮ, ᱡᱷᱚᱛᱚ ᱜᱮ ᱢᱤᱫᱴᱮᱱ ᱠᱩᱲᱤᱭᱟᱜ ᱜᱚᱲᱚ ᱢᱮᱱᱟᱜ ᱟᱠᱟᱫᱟ᱾ ᱟᱫᱚ ᱠᱩᱲᱤ ᱜᱚᱲᱚ ᱢᱟᱱᱮ ᱫᱚ ᱪᱮᱫ? ᱮᱠᱷᱮᱱ ᱜᱟᱛᱮ ᱠᱩᱲᱤ ᱫᱩᱞᱟᱹᱲᱤᱭᱟᱹ, ᱚᱱᱟ ᱠᱟᱛᱷᱟ ᱫᱚ ᱵᱟᱝ ᱠᱟᱱᱟ᱾ ᱟᱢ ᱜᱚᱜᱚ ᱦᱚᱸᱭ ᱜᱚᱲᱚ ᱫᱟᱲᱮᱭᱟᱢᱟ, ᱟᱢᱨᱮᱱ ᱢᱤᱥᱨᱟᱢ ᱦᱚᱸᱭ ᱜᱚᱲᱚ ᱫᱟᱲᱮᱭᱟᱢᱟ, ᱟᱢ ᱫᱤᱫᱤ ᱦᱚᱸᱭ ᱜᱚᱲᱚ ᱫᱟᱲᱮᱭᱟᱢᱟ, ᱦᱮᱸ ᱥᱮ, ᱟᱢ ᱵᱟᱹᱦᱩ ᱦᱚᱸᱭ ᱜᱚᱲᱚ ᱫᱟᱲᱮᱭᱟᱢᱟ᱾ ᱚᱱᱟᱛᱤᱧ ᱢᱮᱱᱟ, ᱠᱩᱲᱤ ᱵᱮᱜᱚᱨ ᱠᱚᱲᱟ ᱡᱚᱱᱚᱢ ᱮᱠᱟᱞ ᱵᱮᱠᱟᱨ ᱜᱮᱭᱟ᱾ ᱟᱨ ᱠᱩᱲᱤ ᱡᱩᱫᱤ ᱵᱟᱠᱚ ᱜᱚᱲᱚ ᱟᱵᱚᱱ, ᱪᱮᱫ ᱦᱚᱸ ᱵᱟᱵᱚᱱ ᱪᱮᱠᱟ ᱠᱮᱭᱟ᱾ ᱢᱤᱫᱴᱮᱱ ᱡᱤᱱᱤᱥ ᱜᱮᱵᱚᱱ ᱫᱟᱲᱮᱭᱟᱜᱼᱟ, ᱚᱱᱟ ᱫᱚ ᱦᱩᱭᱩᱜ ᱠᱟᱱᱟ ᱴᱟᱠᱟ ᱨᱳᱡᱽᱜᱟᱨ᱾ ᱚᱱᱟᱛᱤᱧ ᱢᱮᱱᱟ, ᱴᱟᱠᱟ ᱜᱮᱥᱮ ᱵᱚᱱ ᱨᱳᱡᱽᱜᱟᱨᱟ ᱠᱚᱲᱟ, ᱴᱟᱠᱟ ᱠᱷᱟᱹᱛᱤᱨ ᱦᱟᱱᱟ ᱡᱤᱱᱤᱥ ᱱᱤᱭᱟᱹ ᱡᱤᱱᱤᱥ ᱵᱚᱱ ᱪᱟᱠᱷᱟᱭᱟ, ᱚᱠᱟᱴᱟᱜ ᱫᱚ ᱥᱤᱵᱤᱞ, ᱚᱠᱟᱴᱟᱜ ᱫᱚ ᱥᱟᱵᱟᱜ᱾ ᱟᱨᱮ ᱪᱟᱠᱷᱟ ᱪᱟᱠᱷᱟ ᱛᱮ ᱚᱱᱟ ᱴᱟᱠᱟ ᱢᱤᱫ ᱫᱤᱱ ᱦᱤᱞᱳᱜ ᱫᱚ ᱪᱟᱵᱟᱜ᱾ ᱚᱱᱟ ᱛᱮᱠᱚ ᱢᱮᱱᱟ, ᱠᱩᱲᱤ ᱜᱮᱠᱚ ᱫᱟᱲᱮᱭᱟᱜᱼᱟ ᱨᱟᱹᱯᱩᱫ ᱥᱚᱝᱥᱟᱨ ᱡᱚᱲᱟᱣ, ᱠᱩᱲᱤ ᱜᱮᱠᱚ ᱫᱟᱲᱮᱭᱟᱜᱼᱟ ᱡᱚᱲᱟᱣ ᱥᱚᱝᱥᱟᱨ ᱨᱟᱹᱯᱩᱫ᱾ ᱡᱟᱦᱟᱸ ᱛᱤᱱᱟᱹᱜ ᱟᱢ ᱦᱟᱡᱟᱨ ᱦᱟᱡᱟᱨ ᱴᱟᱠᱟ ᱤᱱᱠᱟᱢ ᱢᱮ, ᱟᱢ ᱵᱟᱹᱦᱩ ᱡᱩᱫᱤᱭ ᱢᱚᱱᱮᱭᱟ ᱱᱚᱣᱟ ᱥᱚᱝᱥᱟᱨᱤᱧ ᱨᱟᱹᱯᱩᱫ ᱪᱷᱤᱛᱤᱢᱤᱛᱤᱭᱟ, ᱠᱚᱲᱟ ᱫᱚ ᱪᱮᱫ ᱜᱮ ᱵᱟᱵᱚᱱ ᱪᱤᱠᱟᱹ ᱫᱟᱲᱮᱭᱟᱜᱼᱟ᱾ ᱱᱚᱣᱟ ᱫᱟᱲᱮ ᱫᱚ ᱠᱤᱱᱛᱩ ᱠᱚᱲᱟ ᱴᱷᱮᱱ ᱫᱚ ᱵᱟᱹᱱᱩᱜ ᱟᱠᱟᱫᱟ᱾ ᱥᱚᱝᱥᱟᱨ ᱮᱠᱢᱟᱛᱨᱚ ᱛᱤᱸᱜᱩᱱᱟ ᱠᱩᱲᱤ ᱠᱷᱟᱹᱛᱤᱨ ᱜᱮ᱾ ᱚᱱᱟ ᱛᱮᱜᱮ ᱱᱚᱣᱟ ᱠᱟᱛᱷᱟ ᱫᱚᱧ ᱢᱮᱱᱫᱟ ᱡᱮ ᱠᱩᱲᱤ ᱜᱮᱠᱚ ᱫᱟᱲᱮᱭᱟᱜᱼᱟ ᱨᱟᱹᱯᱩᱫ ᱥᱚᱝᱥᱟᱨ ᱡᱚᱲᱟᱣ, ᱠᱩᱲᱤ ᱜᱮᱠᱚ ᱫᱟᱲᱮᱭᱟᱜᱼᱟ ᱡᱚᱲᱟᱣ ᱥᱚᱝᱥᱟᱨ ᱨᱟᱹᱯᱩᱫ᱾ ᱠᱩᱲᱤ ᱡᱩᱫᱤᱭ ᱢᱚᱱᱮᱭᱟ ᱡᱚᱛᱚ ᱦᱚᱲᱮ ᱰᱷᱤᱞᱟᱹᱣ ᱢᱮᱭᱟ, ᱟᱨ ᱠᱩᱲᱤ ᱡᱩᱫᱤ ᱠᱚ ᱢᱚᱱᱮᱭᱟ ᱛᱟᱞᱟ ᱧᱤᱫᱟᱹ ᱦᱚᱸᱠᱚ ᱦᱤᱞᱟᱹᱣ ᱦᱚᱪᱚ ᱢᱮᱭᱟ᱾ ᱱᱟᱦᱟᱜ ᱫᱚ ᱱᱚᱝᱠᱟᱣᱟᱜ ᱠᱟᱱᱟ᱾ ᱪᱮᱫ ᱠᱚ ᱦᱤᱞᱟᱹᱣ ᱦᱚᱪᱚᱭᱮᱭᱟ? ᱪᱮᱫ ᱮᱢ ᱢᱮᱱ ᱠᱮᱫᱟ? ᱪᱮᱫ ᱮᱢ ᱢᱮᱱ ᱠᱮᱫᱟ? ᱦᱤᱞᱟᱹᱣ ᱨᱮᱭᱟᱜ ᱠᱟᱛᱷᱟ? ᱪᱮᱫ ᱦᱤᱞᱟᱹᱣ ᱨᱮᱭᱟᱜ ᱠᱟᱛᱷᱟᱢ ᱢᱮᱱ ᱠᱮᱫᱟ ᱟᱫᱚ? ᱴᱷᱤᱠ ᱜᱮᱠᱚ ᱢᱮᱱᱟ, ᱮᱸᱜᱟᱛᱮ ᱠᱩᱲᱤᱭᱟᱜ ᱵᱩᱫᱽᱫᱷᱤ ᱫᱚ ᱢᱩ ᱰᱚᱜ ᱨᱮᱜᱮ ᱢᱮᱱᱟᱜ ᱟᱠᱟᱫᱟ᱾ ᱮᱱᱟ ᱤᱧ ᱫᱚ ᱦᱤᱞᱟᱹᱣ ᱠᱟᱛᱷᱟᱧ ᱢᱮᱱ ᱟᱠᱟᱫᱟ, ᱛᱚ ᱦᱤᱞᱟᱹᱣ ᱫᱚ ᱪᱮᱫ ᱠᱷᱟᱨᱟᱯ ᱠᱟᱱᱟ? ᱢᱚᱱᱮ ᱠᱟᱜ ᱢᱮ ᱟᱢ ᱫᱚ ᱤᱧ ᱵᱟᱹᱦᱩ ᱠᱟᱱᱟᱢ, ᱦᱮᱸ ᱥᱮ? ᱟᱫᱚ ᱛᱟᱞᱟ ᱧᱤᱫᱟᱹ ᱵᱮᱨᱮᱫ ᱠᱟᱛᱮ ᱡᱩᱫᱤᱢ ᱥᱮᱨᱮᱧ ᱟᱹᱧᱟ, "ᱱᱮᱥᱮ ᱥᱚᱨᱦᱟᱭ ᱨᱮᱫᱚ ᱡᱩᱨᱤ ᱥᱟᱭᱟ ᱥᱟᱹᱲᱤ", ᱪᱮᱫᱟᱜ ᱭᱟ ᱤᱧ ᱫᱚ ᱵᱟᱹᱧ ᱱᱚᱜᱼᱚ ᱱᱚᱝᱠᱟ ᱦᱤᱡᱩᱜᱼᱟ? ᱤᱧ ᱫᱚ ᱱᱚᱣᱟ ᱦᱤᱞᱟᱹᱣ ᱤᱧ ᱢᱮᱱᱮᱜᱼᱟ, ᱟᱨ ᱟᱢ ᱫᱚ ᱦᱟᱱᱟ ᱥᱮᱠ ᱥᱮᱠ ᱠᱚᱨᱮᱱᱟᱜ ᱮᱢ ᱩᱭᱦᱟᱹᱨ ᱟᱠᱟᱜᱼᱟ᱾ ᱵᱟᱹᱵᱩ, ᱡᱷᱚᱛᱚ ᱨᱮᱜᱮ ᱥᱤᱥᱴᱮᱢ ᱨᱮᱵᱚᱱ ᱛᱟᱦᱮᱱ᱾ ᱮᱭ, ᱥᱮᱠ ᱥᱮᱠ ᱫᱚ ᱪᱮᱫ ᱠᱟᱱᱟ ᱭᱟ? ᱟᱯᱮ ᱦᱚᱸ ᱮᱴᱟᱜ ᱯᱮ ᱢᱚᱱᱮᱭᱮᱜᱼᱟ᱾ ᱢᱟᱱᱮ ᱮᱠᱷᱮᱱ ᱱᱮᱜᱮᱴᱤᱵᱷ ᱨᱮ ᱯᱮᱨᱮᱡ ᱟᱠᱟᱱᱟ ᱱᱚᱣᱟ ᱫᱷᱩᱲᱤ ᱫᱷᱟᱹᱨᱛᱤ᱾ ᱛᱚ ᱡᱟᱭ ᱵᱟ ᱦᱳᱠ, ᱱᱚᱣᱟ ᱥᱮᱠ ᱥᱮᱠ ᱪᱮᱫ ᱠᱟᱱᱟ, ᱢᱩᱪᱟᱹᱫ ᱥᱮᱫ ᱤᱧ ᱨᱟᱹᱯᱩᱫ ᱛᱟᱵᱚᱱᱟ᱾ ᱟᱫᱚ ᱠᱚᱢᱮᱰᱤ ᱟᱹᱰᱤ ᱜᱷᱟᱹᱲᱤᱡ ᱦᱩᱭᱩᱜ ᱠᱟᱱᱟ, ᱢᱟᱱᱟᱜ ᱠᱟᱹᱱᱟᱹᱧ ᱯᱮ ᱨᱟᱹᱥᱠᱟᱹᱜ ᱠᱟᱱᱟ, ᱮᱱᱛᱮ ᱨᱮᱦᱚᱸ ᱥᱮᱨᱮᱧ ᱟᱠᱷᱲᱟ ᱠᱟᱱ ᱛᱟᱵᱚᱱᱟ, ᱟᱭᱢᱟ ᱠᱚ ᱥᱤᱝᱜᱟᱨ ᱢᱮᱱᱟᱜ ᱟᱠᱟᱫ ᱠᱚᱣᱟ᱾ ᱱᱤᱛᱚᱜ ᱫᱚ ᱩᱱᱟᱹᱜ ᱜᱷᱟᱹᱲᱤᱡ᱾